ᱟᱥᱟ ᱯᱨᱮᱥᱤᱰᱮᱱᱴ ᱡᱷᱟᱲᱠᱷᱚᱸᱰ᱾ ᱟᱫᱚ ᱱᱚᱜᱼᱚᱭ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱥᱮᱴᱮᱨᱮᱱ ᱛᱟᱵᱚᱱᱟ, ᱜᱟᱯᱟ ᱪᱷᱟᱲᱟ ᱢᱮᱭᱟᱝ ᱠᱟᱱ ᱛᱟᱵᱚᱱ ᱜᱮᱭᱟ᱾ ᱟᱫᱚ ᱱᱚᱣᱟ ᱨᱮ ᱡᱟᱦᱟᱸ ᱟᱵᱚ ᱫᱚ ᱯᱨᱚᱛᱮᱠ ᱵᱚᱪᱷᱚᱨ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱫᱚ ᱫᱤᱥᱚᱢ ᱜᱚᱢᱠᱮ ᱢᱩᱨᱢᱩᱣᱟᱜ ᱱᱮᱛᱨᱤᱛᱵ ᱨᱮ ᱡᱩᱢᱤᱫᱚᱜ ᱟᱨ ᱡᱤᱛᱠᱟᱹᱨᱚᱜ ᱞᱟᱹᱜᱤᱫ ᱜᱮ ᱵᱤᱥᱥᱚ ᱟᱹᱫᱤᱵᱟᱹᱥᱤ ᱫᱤᱵᱚᱥ ᱦᱚᱸᱵᱚᱱ ᱢᱟᱱᱟᱣ ᱮᱫᱟ᱾ ᱟᱨ ᱱᱚᱣᱟ ᱨᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱥᱟᱞᱟᱜ ᱥᱚᱨᱠᱟᱨ ᱴᱷᱮᱱ ᱟᱹᱫᱤᱵᱟᱹᱥᱤ ᱚᱥᱛᱤᱛᱣ, ᱯᱟᱦᱪᱟᱱ ᱟᱨ ᱦᱤᱥᱥᱮᱫᱟᱨᱤ ᱵᱟᱧᱪᱟᱣ ᱞᱟᱹᱜᱤᱫ ᱫᱟᱹᱵᱤ ᱦᱚᱸᱵᱚᱱ ᱫᱚᱦᱚᱭᱮᱫᱼᱟ᱾ ᱟᱫᱚ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱦᱩᱭᱩᱜ ᱠᱟᱱᱟ, ᱡᱟᱦᱟᱸ ᱫᱚ ᱥᱚᱝᱭᱩᱠᱛ ᱨᱟᱥᱴᱨ ᱥᱚᱝᱜᱷ ᱨᱮᱭᱟᱜ ᱱᱮᱛᱨᱤᱛᱵ ᱨᱮ ᱡᱟᱦᱟᱸ ᱯᱩᱨᱟᱹ ᱵᱤᱥᱥᱚ ᱨᱮ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱠᱟᱱᱟ᱾ ᱟᱫᱚ ᱚᱱᱟ ᱞᱮᱠᱟᱛᱮ ᱥᱚᱝᱭᱩᱠᱛ ᱨᱟᱥᱴᱨ ᱥᱚᱝᱜᱷ ᱦᱚᱸ ᱵᱟᱲᱟᱭ ᱥᱟᱱᱟᱭᱮ ᱠᱟᱱᱟ ᱡᱮ ᱵᱤᱥᱥᱚ ᱨᱮ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩᱣᱟᱜ ᱥᱛᱷᱤᱛᱤ ᱱᱤᱛᱚᱜ ᱪᱮᱫ ᱞᱮᱠᱟ ᱢᱮᱱᱟᱜᱼᱟ, ᱩᱱᱠᱩ ᱦᱚᱸ ᱢᱟᱱᱮ ᱥᱟᱹᱦᱤ ᱦᱟᱠ ᱚᱫᱷᱤᱠᱟᱨ ᱱᱤᱛ ᱦᱟᱹᱵᱤᱡ ᱠᱚ ᱧᱟᱢ ᱠᱟᱱᱟ ᱥᱮ ᱵᱟᱝ᱾ ᱟᱫᱚ ᱱᱚᱣᱟ ᱠᱚ ᱢᱟᱱᱮ ᱵᱟᱲᱟᱭ ᱞᱟᱹᱜᱤᱫ ᱯᱩᱨᱟᱹ ᱵᱤᱥᱥᱚ ᱥᱛᱚᱨ ᱨᱮ ᱵᱤᱥᱥᱚ ᱟᱹᱫᱤᱵᱟᱹᱥᱤ ᱫᱤᱵᱚᱥ ᱫᱚ ᱦᱩᱭᱩᱜ ᱠᱟᱱᱟ᱾ ᱟᱫᱚ ᱱᱚᱜᱼᱚᱭ ᱱᱟᱦᱟᱜ ᱵᱤᱥᱥᱚ ᱨᱮ ᱞᱟᱜᱽᱵᱷᱟᱜᱽ 90ᱴᱟ ᱫᱮᱥ ᱨᱮ ᱟᱹᱫᱤᱵᱟᱹᱥᱤ ᱢᱮᱱᱟᱜ ᱵᱚᱱᱟ᱾ ᱟᱨ ᱚᱱᱠᱟᱜᱮ ᱡᱟᱦᱟᱸ ᱛᱟᱦᱟᱸ ᱱᱟᱦᱟᱜ ᱥᱟᱱᱟᱢ ᱫᱮᱥ ᱨᱮᱜᱮ ᱵᱤᱥᱥᱚ ᱟᱹᱫᱤᱵᱟᱹᱥᱤ ᱫᱤᱵᱚᱥ ᱫᱚ ᱢᱟᱱᱟᱣ ᱦᱩᱭᱩᱜ ᱜᱮᱭᱟ᱾ ᱚᱱᱠᱟ ᱞᱮᱠᱟᱛᱮ ᱵᱷᱟᱨᱚᱛ ᱨᱮᱦᱚᱸ ᱱᱚᱜᱼᱚᱭ ᱵᱚᱱ ᱢᱟᱱᱟᱣ ᱠᱟᱱᱟ᱾ ᱟᱫᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜ ᱵᱚᱱᱟ, ᱟᱫᱚ ᱱᱚᱣᱟ ᱥᱚᱝᱭᱩᱠᱛ ᱨᱟᱥᱴᱨ ᱥᱚᱝᱜᱷ ᱪᱮᱫ ᱞᱟᱹᱜᱤᱫ ᱮ ᱢᱟᱱᱟᱣ ᱦᱚᱪᱚᱭᱮᱫ ᱵᱚᱱᱟ ᱵᱤᱥᱥᱚ ᱟᱹᱫᱤᱵᱟᱹᱥᱤ ᱫᱤᱵᱚᱥ? ᱟᱫᱚ ᱡᱚᱛᱚ ᱠᱚ ᱥᱚᱝᱜᱚᱴᱷᱚᱱ ᱴᱷᱮᱡ ᱫᱚ ᱯᱩᱥᱴᱟᱹᱣ ᱫᱷᱟᱨᱟ ᱱᱚᱣᱟ ᱨᱮᱭᱟᱜ ᱵᱤᱪᱟᱹᱨ ᱵᱟᱹᱱᱩᱜᱼᱟ᱾ ᱚᱱᱟ ᱠᱟᱨᱚᱱ ᱛᱮ ᱢᱟᱱᱟᱣ ᱫᱚ ᱱᱟᱦᱟᱜ ᱠᱚ ᱢᱟᱱᱟᱣ ᱜᱮᱭᱟ, ᱞᱮᱠᱤᱱ ᱡᱟᱦᱟᱸ ᱩᱫᱽᱫᱮᱥ, ᱡᱟᱦᱟᱸ ᱞᱟᱪᱽ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱨᱮᱭᱟᱜ ᱠᱟᱱᱟ, ᱚᱱᱟ ᱦᱟᱹᱵᱤᱡ ᱫᱚ ᱱᱟᱦᱟᱜ ᱵᱟᱝ ᱠᱚ ᱢᱟᱱᱟᱣ ᱜᱮᱭᱟ᱾ ᱟᱫᱚ ᱵᱤᱥᱥᱚ ᱟᱹᱫᱤᱵᱟᱹᱥᱤ ᱫᱤᱵᱚᱥ ᱧᱩᱛᱩᱢ ᱛᱮ ᱟᱹᱰᱤ ᱦᱚᱲ ᱡᱟᱣᱨᱟᱜ ᱟᱠᱚ ᱟᱨ ᱟᱠᱚᱣᱟᱜ ᱢᱚᱱᱮ ᱫᱚ ᱢᱤᱫ ᱜᱮᱵᱚᱱ ᱦᱚᱨᱚᱜ ᱵᱟᱸᱫᱮ ᱠᱚᱜᱼᱟ ᱟᱨ ᱢᱤᱫ ᱜᱮᱵᱚᱱ ᱮᱱᱮᱡᱼᱟ, ᱢᱤᱫ ᱜᱮᱵᱚᱱ ᱨᱩᱭᱟ, ᱥᱮᱨᱮᱧᱟ᱾ ᱱᱚᱜᱼᱚ ᱱᱚᱣᱟ ᱠᱚᱜᱮ ᱟᱠᱚ ᱫᱚᱠᱚ ᱢᱮᱛᱟᱜᱼᱟ ᱡᱮ ᱱᱚᱜᱼᱚᱭ ᱱᱟᱝ ᱵᱤᱥᱥᱚ ᱟᱹᱫᱤᱵᱟᱹᱥᱤ ᱫᱤᱵᱚᱥ ᱫᱚ᱾ ᱟᱨ ᱧᱩ ᱡᱚᱢ ᱨᱟᱹᱥᱠᱟᱹ ᱨᱚᱢᱚᱡᱽ ᱮᱢᱟᱱ ᱠᱚᱦᱚᱸ ᱦᱩᱭᱩᱜᱼᱟ ᱥᱚᱠᱛᱚ᱾ ᱟᱫᱚ ᱚᱱᱟᱛᱮ ᱦᱤᱡᱩᱜ ᱠᱟᱱ ᱡᱟᱦᱟᱸ ᱢᱮᱱᱛᱮ ᱱᱩᱭ ᱢᱟᱱᱟᱣ ᱦᱚᱪᱚᱭᱮᱫ ᱵᱚᱱᱟᱭ ᱟᱨ ᱡᱟᱦᱟᱸ ᱵᱟᱲᱟᱭ ᱥᱟᱱᱟᱭᱮ ᱠᱟᱱᱟ, ᱚᱱᱟ ᱫᱚ ᱟᱡ ᱴᱷᱮᱡ ᱚᱱᱟ ᱵᱤᱥᱚᱭ ᱵᱚᱥᱛᱩ ᱵᱟᱝ ᱥᱮᱴᱮᱨᱚᱜ ᱠᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱡᱟᱦᱟᱸ ᱱᱚᱜᱼᱚᱭ ᱱᱩᱱᱟᱹᱜ ᱵᱚᱪᱷᱚᱨ ᱠᱷᱚᱱ ᱵᱚᱱ ᱢᱟᱱᱟᱣ ᱠᱟᱱᱟ, ᱟᱵᱚ ᱥᱮᱫ ᱠᱷᱚᱱ ᱫᱚ ᱥᱟᱸᱫᱮᱥ ᱪᱟᱞᱟᱜ ᱠᱟᱱᱟ᱾ ᱟᱨ ᱱᱤᱭᱟᱹ ᱡᱚᱠᱷᱟ ᱱᱚᱜᱼᱚᱭ 9 ᱟᱜᱚᱥᱴ ᱨᱮ ᱱᱟᱦᱟᱜ ᱵᱚᱱ ᱢᱟᱱᱟᱣ ᱠᱟᱱᱟ, ᱱᱚᱣᱟ ᱨᱮᱦᱚᱸ ᱡᱩᱢᱤᱫᱚᱜ ᱟᱨ ᱡᱤᱛᱠᱟᱹᱨᱚᱜ ᱞᱟᱹᱜᱤᱫ ᱵᱤᱥᱥᱚ ᱟᱹᱫᱤᱵᱟᱹᱥᱤ ᱫᱤᱵᱚᱥ ᱥᱟᱶ ᱥᱟᱶᱛᱮ ᱱᱤᱭᱟᱹ ᱫᱚᱢ ᱫᱚ ᱵᱷᱟᱨᱚᱛ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱴᱷᱮᱱ ᱟᱵᱚ ᱰᱤᱢᱟᱱᱰ ᱵᱚᱱ ᱫᱚᱦᱚᱭᱮᱫᱟ, ᱡᱟᱦᱟᱸ ᱫᱚ ᱪᱷᱚᱴᱟ ᱫᱟᱹᱵᱤ ᱥᱟᱠᱟᱢ ᱱᱤᱛ ᱦᱟᱹᱵᱤᱡ ᱵᱚᱱ ᱚᱞ ᱥᱚᱫᱚᱨ ᱟᱠᱟᱫᱼᱟ, ᱡᱟᱦᱟᱸ ᱫᱚ ᱦᱩᱭᱩᱜ ᱠᱟᱱᱟ ᱡᱮᱞᱮᱠᱟ ᱥᱚᱝᱭᱩᱠᱛ ᱨᱟᱥᱴᱨ ᱥᱚᱝᱜᱷ ᱜᱷᱳᱥᱱᱟ ᱟᱠᱟᱫᱼᱟᱭ 2022 ᱥᱮ ᱞᱮᱠᱟᱨ ᱠᱮ 2032 ᱛᱚᱠ ᱫᱚ ᱟᱹᱫᱤᱵᱟᱹᱥᱤ ᱵᱷᱟᱥᱟ ᱫᱚᱥᱚᱠ, ᱢᱚᱛᱞᱚᱵ ᱥᱚᱝᱭᱩᱠᱛ ᱨᱟᱥᱴᱨ ᱥᱚᱝᱜᱷ ᱜᱷᱳᱥᱱᱟ ᱠᱟᱱᱟ, ᱩᱱᱤᱭᱟᱜ ᱞᱟᱹᱭ ᱠᱟᱱᱟ ᱡᱮ ᱦᱤᱡᱩᱜ ᱠᱟᱱ 50 ᱥᱟᱞ ᱵᱷᱤᱛᱨᱤ ᱛᱮ ᱫᱚ ᱡᱟᱦᱟᱸ ᱛᱤᱱᱟᱹᱜ ᱰᱷᱮᱨ ᱱᱚᱣᱟ ᱫᱩᱱᱤᱭᱟᱹ ᱨᱮ ᱵᱷᱟᱥᱟ ᱢᱮᱱᱟᱜᱼᱟ, ᱚᱱᱟ ᱵᱷᱟᱥᱟ ᱨᱮ 40% ᱵᱷᱟᱥᱟ ᱫᱚ ᱱᱟᱦᱟᱜ ᱟᱫ ᱪᱟᱵᱟᱜᱼᱟ᱾ ᱚᱱᱟᱨᱮ ᱚᱫᱷᱤᱠᱟᱝᱥ ᱫᱚ ᱟᱹᱫᱤᱵᱟᱹᱥᱤ ᱵᱷᱟᱥᱟ ᱜᱮ ᱱᱟᱦᱟᱜ ᱢᱮᱱᱟᱜᱼᱟ᱾ ᱟᱫᱚ ᱚᱱᱟ ᱞᱮᱠᱟᱛᱮ ᱟᱹᱫᱤᱵᱟᱹᱥᱤ ᱵᱷᱟᱥᱟ ᱫᱚᱥᱚᱠ 2022 ᱥᱮ 2032 ᱛᱚᱠ ᱫᱚᱭ ᱢᱟᱱᱟᱣᱮ ᱢᱮᱱᱟ, ᱵᱷᱟᱥᱟ ᱜᱮ ᱡᱟᱦᱟᱸ ᱠᱷᱟᱛᱨᱟ ᱨᱮ ᱢᱮᱱᱟᱜᱼᱟ, ᱚᱱᱟ ᱜᱮ ᱵᱟᱧᱪᱟᱣ ᱰᱷᱮᱨ ᱡᱟᱹᱨᱩᱲᱟ᱾ ᱟᱵᱚ ᱦᱚᱸ ᱱᱚᱛᱮ ᱠᱷᱚᱱ ᱡᱟᱦᱟᱸ ᱵᱚᱱ ᱱᱤᱛ ᱟᱱᱫᱳᱞᱚᱱ ᱠᱟᱱᱟ, ᱡᱟᱦᱟᱸ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱤᱛᱵ ᱨᱮ ᱵᱷᱟᱨᱚᱛ ᱨᱮᱭᱟᱜ ᱥᱚᱵ ᱵᱷᱟᱥᱟ ᱥᱟᱱᱛᱟᱞᱤ ᱯᱟᱹᱨᱥᱤ ᱮᱭᱤᱴ ᱥᱤᱰᱩᱞ ᱟᱠᱟᱱᱟ᱾ ᱟᱫᱚ ᱚᱱᱟ ᱟᱹᱫᱤᱵᱟᱹᱥᱤ ᱵᱚᱦᱩᱞ ᱯᱨᱚᱫᱮᱥ ᱨᱮ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱨᱮᱭᱟᱜ ᱫᱟᱹᱵᱤ ᱵᱚᱱ ᱠᱚᱠᱚᱭ ᱠᱟᱱᱟ᱾ ᱟᱫᱚ ᱚᱱᱟᱛᱮ 1 ᱱᱚᱢᱵᱚᱨ ᱨᱮᱫᱚ ᱱᱚᱣᱟ ᱜᱮᱵᱚᱱ ᱫᱚᱦᱚ ᱟᱠᱟᱫᱼᱟ᱾ ᱫᱩᱥᱨᱟᱹ ᱨᱮᱫᱚ ᱵᱚᱱ ᱫᱚᱦᱚ ᱟᱠᱟᱫᱼᱟ, ᱡᱟᱦᱟᱸ ᱵᱷᱟᱨᱚᱛ ᱫᱤᱥᱚᱢ ᱨᱮ ᱞᱟᱜᱽ ᱵᱷᱟᱜᱽ 15 ᱠᱟᱨᱳᱲ ᱟᱹᱫᱤᱵᱟᱹᱥᱤ ᱢᱮᱱᱟᱜ ᱵᱚᱱᱟ, ᱡᱟᱦᱟᱸ ᱫᱚ ᱥᱟᱸᱜᱮ ᱟᱹᱫᱤᱵᱟᱹᱥᱤ ᱫᱚ ᱦᱤᱱᱫᱩ, ᱢᱩᱥᱚᱞᱢᱟᱱ, ᱤᱥᱟᱹᱭ ᱫᱚᱵᱚᱱ ᱵᱟᱝ ᱠᱟᱱᱟ᱾ ᱟᱵᱚ ᱫᱚᱵᱚᱱ ᱯᱨᱟᱠᱨᱤᱛᱤ ᱯᱩᱡᱟᱹᱠ ᱠᱟᱱᱟ᱾ ᱟᱫᱚ ᱯᱨᱟᱠᱨᱤᱛᱤ ᱯᱩᱡᱟᱹᱠ ᱟᱹᱫᱤᱵᱟᱹᱥᱤ ᱠᱚ ᱱᱤᱛ ᱦᱟᱹᱵᱤᱡ ᱟᱯᱱᱟᱨ ᱥᱚᱛᱚᱱᱛᱨᱚ ᱫᱷᱟᱨᱢᱤᱠ ᱢᱟᱱᱭᱚᱛᱟ ᱫᱚ ᱵᱟᱵᱚᱱ ᱧᱟᱢ ᱟᱠᱟᱫᱟ, ᱚᱨᱛᱷᱟᱛ ᱥᱟᱨᱱᱟ ᱫᱷᱚᱨᱚᱢ ᱠᱚᱞᱚᱢ ᱠᱳᱰ ᱱᱤᱛ ᱦᱟᱹᱵᱤᱡ ᱟᱹᱣᱨᱤ ᱵᱚᱱ ᱧᱟᱢᱟ᱾ ᱟᱫᱚ ᱱᱚᱣᱟ ᱫᱟᱹᱵᱤ ᱵᱚᱱ ᱫᱚᱦᱚ ᱠᱮᱜᱼᱟ᱾ ᱚᱱᱠᱟᱜᱮ ᱟᱨᱦᱚᱸ ᱛᱮᱥᱟᱨ ᱨᱮᱫᱚ ᱵᱚᱱ ᱫᱚᱦᱚ ᱠᱮᱜᱼᱟ ᱟᱥᱟᱢ ᱟᱨ ᱟᱱᱰᱟᱢᱟᱱ ᱨᱮ ᱡᱷᱟᱲᱠᱷᱚᱸᱰᱤ ᱟᱹᱫᱤᱵᱟᱹᱥᱤ ᱡᱟᱦᱟᱸ ᱠᱚ ᱵᱟᱥᱟᱣ ᱟᱠᱟᱱ, ᱟᱫᱚ ᱩᱱᱠᱩ ᱫᱚ ᱱᱤᱛ ᱦᱟᱹᱵᱤᱡ ᱮᱥᱴᱤ ᱨᱮᱭᱟᱜ ᱡᱩᱲᱩ ᱟᱹᱣᱨᱤ ᱠᱚ ᱧᱟᱢᱟ᱾ ᱟᱫᱚ ᱱᱩᱠᱩ ᱦᱚᱸ ᱮᱥᱴᱤ ᱡᱩᱲᱩ ᱠᱚ ᱧᱟᱢ ᱢᱟ᱾ ᱟᱨ ᱡᱷᱟᱲᱠᱷᱚᱸᱰ ᱨᱮ ᱡᱟᱦᱟᱸ ᱚᱛ ᱦᱟᱥᱟ ᱵᱟᱧᱪᱟᱣ ᱨᱮᱭᱟᱜ ᱵᱟᱨᱭᱟ ᱠᱟᱹᱱᱩᱱ, ᱡᱟᱦᱟᱸ ᱟᱯᱨᱟ ᱧᱩᱛᱩᱢ ᱛᱮ ᱡᱟᱦᱟᱸ ᱪᱟᱹᱞᱩ ᱢᱮᱱᱟᱜᱼᱟ ᱵᱚᱝᱥᱚᱵᱟᱫᱤ ᱥᱚᱥᱟᱥᱚᱱ ᱵᱮᱵᱚᱥᱛᱷᱟ, ᱚᱱᱟᱨᱮ ᱥᱩᱫᱷᱟᱹᱨ ᱠᱟᱛᱮ ᱥᱚᱝᱵᱤᱫᱷᱟᱱ, ᱠᱟᱹᱱᱩᱱ ᱟᱨ ᱡᱚᱱᱛᱚᱱᱛᱨᱚ ᱞᱟᱹᱜᱩᱜ ᱢᱟ᱾ ᱟᱨ ᱪᱷᱟᱴᱷᱟ ᱨᱮᱫᱚ ᱡᱷᱟᱲᱠᱷᱚᱸᱰ ᱨᱮᱭᱟᱜ ᱢᱩᱫᱽᱫᱟᱹ ᱡᱷᱟᱲᱠᱷᱚᱸᱰ ᱨᱮᱫᱚ ᱢᱮᱱᱟᱜᱼᱟ ᱡᱮ ᱡᱷᱟᱲᱠᱷᱚᱸᱰ ᱨᱮ ᱥᱛᱷᱟᱱᱤᱭᱚ ᱱᱤᱛᱤ ᱚᱨᱛᱷᱟᱛ ᱯᱨᱚᱠᱷᱚᱸᱰᱣᱟᱨ ᱱᱤᱭᱳᱡᱚᱱ ᱱᱤᱛᱤ ᱵᱮᱱᱟᱜ ᱢᱟ᱾ ᱟᱫᱚ ᱱᱚᱜᱼᱚ ᱱᱚᱣᱟ ᱠᱚ ᱫᱟᱹᱵᱤ ᱵᱚᱱ ᱫᱚᱦᱚ ᱟᱠᱟᱜᱼᱟ᱾ ᱟᱨ ᱱᱚᱣᱟ ᱜᱮ ᱯᱨᱚᱫᱷᱟᱱ ᱢᱚᱱᱛᱨᱤ ᱴᱷᱮᱱ ᱵᱚᱱ ᱚᱞ ᱟᱠᱟᱜᱼᱟ ᱡᱮ ᱟᱞᱮ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱱ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱤᱛᱵ ᱨᱮ ᱱᱚᱣᱟ ᱠᱚ ᱞᱟᱹᱜᱤᱫ ᱞᱟᱜᱟᱛᱟᱨ ᱞᱮ ᱟᱱᱫᱳᱞᱚᱱ ᱟᱠᱟᱫᱼᱟ, ᱠᱟᱨᱡᱚᱠᱨᱚᱢ ᱟᱠᱟᱫᱟ, ᱯᱩᱛᱞᱟ ᱫᱟᱦᱟᱱ ᱟᱠᱟᱫᱟ, ᱨᱮᱞ ᱨᱳᱰ ᱪᱟᱠᱟ ᱠᱚᱞᱮ ᱡᱟᱢ ᱟᱠᱟᱫᱼᱟ, ᱢᱟᱱᱮ ᱥᱚᱝᱜᱷᱚᱨᱥ ᱞᱟᱜᱟᱛᱟᱨ ᱞᱮ ᱥᱚᱝᱜᱷᱚᱨᱥ ᱟᱠᱟᱫᱟ᱾ ᱚᱱᱟᱛᱮ ᱱᱤᱭᱟᱹ ᱡᱤᱠᱷᱟ ᱵᱤᱥᱣ ᱟᱹᱫᱤᱵᱟᱹᱥᱤ ᱫᱤᱵᱚᱥ ᱨᱮᱭᱟᱜ ᱚᱣᱥᱚᱨ ᱨᱮ ᱵᱷᱟᱨᱚᱛ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱱᱚᱣᱟ ᱞᱮ ᱫᱤᱥᱟᱹ ᱟᱭ ᱠᱟᱱᱟ ᱡᱮ ᱟᱹᱫᱤᱵᱟᱹᱥᱤ ᱦᱤᱛ ᱨᱮ ᱱᱚᱣᱟ ᱱᱤᱥᱪᱤᱛ ᱨᱩᱯ ᱛᱮ ᱯᱷᱟᱭᱥᱞᱟᱭ ᱦᱟᱛᱟᱣ ᱢᱟ, ᱱᱚᱣᱟ ᱪᱮᱛᱟᱱ ᱨᱮ ᱵᱤᱪᱟᱹᱨ ᱢᱟᱭ᱾ ᱟᱫᱚ ᱱᱚᱜᱼᱚ ᱱᱚᱝᱠᱟ ᱟᱵᱚᱣᱟᱜ ᱰᱤᱢᱟᱱᱰ ᱠᱚᱫᱚ ᱱᱟᱦᱟᱜ ᱢᱮᱱᱟᱜᱼᱟ᱾ ᱟᱨ ᱱᱚᱣᱟ ᱠᱚᱜᱮ ᱡᱮᱭᱥᱮ 9 ᱛᱟᱹᱨᱤᱠᱷ ᱫᱚ ᱱᱟᱦᱟᱜ, 9 ᱟᱜᱚᱥᱴ ᱫᱚ ᱱᱟᱦᱟᱜ ᱨᱚᱵᱤᱵᱟᱨ ᱯᱟᱲᱟᱜᱼᱟ᱾ ᱟᱫᱚ ᱨᱚᱵᱤᱵᱟᱨ ᱦᱤᱞᱳᱜ ᱫᱚ ᱥᱚᱨᱠᱟᱨᱤ ᱚᱯᱷᱤᱥ ᱠᱚᱫᱚ ᱪᱷᱩᱴᱤ ᱛᱟᱦᱮᱱ ᱠᱟᱱᱟ᱾ ᱟᱫᱚ ᱟᱵᱚᱣᱟᱜ ᱫᱟᱹᱵᱤ ᱥᱟᱠᱟᱢ ᱫᱚ, ᱪᱤᱴᱷᱤ ᱠᱚᱫᱚ 9 ᱛᱟᱹᱨᱤᱠᱷ ᱜᱮ ᱫᱟᱨᱥᱟᱣ ᱛᱟᱦᱮᱱ ᱢᱟ, ᱞᱮᱠᱤᱱ 9 ᱛᱟᱹᱨᱤᱠᱷ ᱨᱮᱫᱚ ᱯᱩᱨᱟᱹ ᱵᱚᱱ ᱢᱟᱱᱟᱣ ᱢᱟ᱾ ᱟᱨ 10 ᱛᱟᱹᱨᱤᱠᱷ ᱨᱮ ᱡᱚᱠᱷᱚᱱ ᱚᱯᱷᱤᱥ ᱠᱷᱩᱞᱟᱹᱜᱼᱟ, ᱤᱱ ᱦᱤᱞᱳᱜ ᱟᱵᱚ ᱫᱚ ᱡᱤᱞᱟᱹ ᱥᱛᱚᱨ ᱨᱮᱫᱚ DC ᱢᱟᱨᱯᱷᱚᱛ, ᱵᱞᱚᱠ ᱥᱛᱚᱨ ᱨᱮᱫᱚ BDO ᱢᱟᱨᱯᱷᱚᱛ ᱱᱚᱣᱟ ᱫᱟᱹᱵᱤ ᱥᱟᱠᱟᱢ ᱫᱚᱵᱚ ᱮᱢ ᱢᱟ ᱥᱚᱨᱠᱟᱨᱤ ᱠᱟᱨᱡᱟᱞᱚᱭ ᱨᱮ, ᱡᱮᱢᱚᱱ ᱯᱨᱚᱫᱷᱟᱱ ᱢᱚᱱᱛᱨᱤ ᱴᱷᱮᱡ ᱪᱟᱞᱟᱜ ᱢᱟ᱾ ᱟᱫᱚ ᱱᱚᱜᱼᱚ ᱱᱚᱣᱟ ᱠᱚ ᱱᱚᱜᱼᱚᱭ ᱟᱵᱚᱣᱟᱜ ᱱᱤᱭᱟᱹ ᱡᱤᱠᱷᱟ ᱨᱮᱭᱟᱜ ᱥᱟᱯᱲᱟᱣ ᱠᱚᱫᱚ ᱱᱟᱦᱟᱜ ᱢᱮᱱᱟᱜ ᱛᱟᱵᱚᱱᱟ, ᱢᱟ ᱱᱚᱣᱟ ᱠᱚᱵᱚᱱ ᱠᱟᱹᱢᱤ ᱢᱟ᱾ ᱥᱟᱶ ᱥᱟᱶᱛᱮ ᱱᱚᱜᱼᱚᱭ ᱛᱮᱦᱮᱧ ᱫᱚ 7 ᱟᱜᱚᱥᱴ ᱠᱟᱱ ᱛᱟᱵᱚᱱᱟ᱾ ᱟᱫᱚ ᱚᱠᱟ ᱠᱚᱨᱮ ᱱᱚᱣᱟ ᱢᱟᱱᱟᱣ ᱞᱟᱹᱜᱤᱫ ᱥᱟᱯᱲᱟᱣ ᱠᱚ ᱢᱮᱱᱟᱜ ᱛᱟᱵᱚᱱᱟ, ᱱᱚᱣᱟ ᱠᱚ ᱠᱟᱛᱷᱟ ᱠᱚᱵᱚᱱ ᱫᱚᱦᱚᱭ ᱢᱟ᱾ ᱡᱷᱟᱲᱠᱷᱚᱸᱰ ᱥᱮᱫ ᱠᱷᱚᱱ ᱫᱚ ᱱᱚᱜᱼᱚᱭ ᱵᱳᱠᱟᱨᱳ ᱡᱤᱞᱟᱹ ᱨᱮᱭᱟᱜ ᱯᱮᱴᱨᱣᱟ ᱨᱮ ᱵᱮᱥ ᱠᱚᱡ ᱛᱮ ᱥᱟᱯᱲᱟᱣ ᱢᱮᱱᱟᱜᱼᱟ᱾ ᱥᱟᱶ ᱥᱟᱶᱛᱮ ᱡᱟᱢᱛᱟᱲᱟ ᱠᱷᱚᱱ ᱥᱩᱨᱮᱥ ᱥᱚᱨᱮᱱ, ᱡᱟᱦᱟᱸᱭ ᱡᱤᱞᱟᱹ ᱚᱫᱷᱭᱚᱠᱥ ᱩᱱᱤ ᱯᱷᱳᱱ ᱟᱹᱫᱤᱧ ᱛᱟᱦᱮᱱᱟ, ᱚᱸᱰᱮ ᱦᱚᱸ ᱥᱟᱯᱲᱟᱣ ᱢᱮᱱᱟᱜᱼᱟ᱾ ᱥᱟᱶ ᱥᱟᱶᱛᱮ ᱫᱩᱢᱠᱟ ᱠᱷᱚᱱ ᱵᱟᱨᱱᱟᱲ ᱦᱟᱸᱥᱫᱟ, ᱡᱟᱦᱟᱸ ᱫᱚ ᱥᱟᱱᱛᱟᱞ ᱯᱟᱨᱜᱟᱱᱟ ᱡᱳᱱᱟᱞ ᱚᱫᱷᱭᱚᱠᱥ, ᱩᱱᱤ ᱯᱷᱳᱱ ᱟᱹᱫᱤᱧ ᱛᱟᱦᱮᱱᱟ, ᱛᱮᱭᱟᱨᱤ ᱚᱸᱰᱮ ᱦᱚᱸ ᱢᱮᱱᱟᱜᱼᱟ᱾ ᱟᱨᱦᱚᱸ ᱚᱠᱟ ᱠᱚᱨᱮ ᱛᱮᱭᱟᱨᱤ ᱢᱮᱱᱟᱜᱼᱟ, ᱚᱱᱟ ᱠᱚᱫᱚ ᱱᱚᱣᱟ ᱛᱮᱦᱮᱧᱟᱜ ᱡᱩᱢ ᱢᱤᱴᱤᱝ ᱨᱮᱵᱚᱱ ᱞᱟᱹᱭ ᱥᱚᱫᱚᱨ ᱞᱮᱠᱷᱟᱡ ᱫᱚ ᱱᱟᱯᱟᱭ ᱠᱚᱜᱼᱟ᱾ ᱢᱟ ᱟᱫᱚ ᱤᱧ ᱥᱮᱫ ᱠᱷᱚᱱ ᱫᱚ ᱱᱤᱛ ᱦᱟᱹᱵᱤᱡ ᱨᱮᱭᱟᱜ ᱨᱤᱯᱳᱨᱴ ᱫᱚ ᱱᱤᱝᱠᱟᱹ ᱜᱮ ᱜᱚᱢᱠᱮ, ᱢᱟ ᱫᱚᱦᱲᱟ ᱛᱮ ᱡᱚᱦᱟᱨ ᱜᱮ᱾